ᱥᱟᱱᱟᱢ ᱠᱚ ᱡᱚᱦᱟᱨ, ᱵᱷᱚᱸᱡᱽ ᱡᱟᱹᱨᱥᱤ ᱵᱞᱚᱜ ᱨᱮ ᱥᱟᱱᱟᱢ ᱠᱚ ᱥᱟᱹᱜᱩᱱ ᱫᱟᱨᱟᱢ᱾ ᱤᱧᱟᱹᱜ ᱨᱚᱵᱤᱱᱫᱨᱚ ᱦᱟᱸᱥᱫᱟ᱾ ᱟᱥᱟᱭᱟᱹᱧ ᱥᱟᱱᱟᱢ ᱠᱚ ᱛᱟᱵᱚ ᱱᱟᱯᱟᱭ ᱵᱟᱲᱟ ᱨᱮ ᱢᱮᱱᱟᱜ ᱟᱠᱟᱫ ᱯᱮᱭᱟ᱾ ᱛᱚ ᱤᱧ ᱦᱚᱸ ᱱᱚᱜᱼᱚ ᱱᱚᱝᱠᱟ ᱱᱟᱯᱟᱭ ᱨᱮ ᱢᱮᱱᱟᱜ ᱟᱠᱟᱫᱤᱧᱟ᱾ ᱛᱚ ᱜᱟᱛᱮ ᱠᱚ, ᱛᱮᱦᱮᱧ ᱟᱵᱚ ᱛᱟᱞᱟᱨᱮ ᱟᱨ ᱢᱤᱫᱴᱟᱝ ᱱᱟᱣᱟᱱᱟᱜ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱜᱚᱫ ᱟᱠᱟᱱᱟ᱾ ᱛᱚ ᱱᱤᱛᱚᱜ ᱞᱤᱧ ᱢᱮᱱᱟᱜ ᱟᱠᱟᱫ ᱞᱤᱧᱟ ᱦᱟᱸᱜ ᱢᱚᱲᱫᱟ ᱦᱟᱭ ᱥᱠᱩᱞ ᱨᱮ᱾ ᱛᱚ ᱱᱚᱣᱟ ᱫᱚ ᱦᱟᱸᱜ ᱯᱟᱲᱟᱜ ᱠᱟᱱᱟ ᱟᱵᱚ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱵᱤᱥᱤ ᱵᱞᱚᱠ ᱨᱮ ᱦᱟᱸᱜ ᱯᱟᱲᱟᱜ ᱠᱟᱱᱟ᱾ ᱛᱚ ᱱᱚᱰᱮ ᱫᱚ ᱦᱟᱸᱜ ᱟᱵᱚ ᱚᱞᱪᱤᱠᱤ ᱛᱮ ᱦᱟᱸᱜ ᱵᱤᱱᱤᱰ ᱦᱩᱭᱩᱜ ᱠᱟᱱᱟ᱾ ᱛᱚ ᱚᱸᱰᱮ ᱜᱮ ᱦᱟᱸᱜ ᱵᱚ ᱥᱮᱴᱮᱨ ᱟᱠᱟᱱᱟ᱾ ᱛᱚ ᱛᱮᱦᱮᱧ ᱠᱷᱚᱱᱟᱜ ᱫᱚ ᱦᱟᱸᱜ ᱱᱚᱰᱮ ᱦᱟᱸᱜ ᱯᱩᱱ ᱫᱤᱱ ᱦᱩᱭᱩᱜ ᱠᱟᱱᱟ᱾ ᱛᱚ ᱛᱮᱦᱮᱧ ᱫᱚ ᱢᱩᱪᱟᱹᱫ ᱫᱤᱱ ᱠᱟᱱᱟ᱾ ᱛᱚ ᱧᱮᱞᱟᱵᱚᱱ ᱦᱟᱸᱜ ᱪᱮᱫ ᱞᱮᱠᱟ ᱦᱟᱸᱜ ᱠᱚ ᱵᱤᱱᱤᱰᱮᱜᱼᱟ ᱠᱚ, ᱵᱤᱱᱤᱰ ᱠᱚᱠᱚ ᱮᱢᱮᱜᱼᱟ᱾ ᱥᱟᱶᱛᱮ ᱩᱱᱠᱩ ᱠᱚ ᱥᱟᱞᱟᱜ ᱠᱤᱪᱷᱩ ᱵᱚᱱ ᱜᱟᱞᱚᱪ᱾ ᱱᱚᱰᱮ ᱵᱤᱴᱤ ᱛᱟᱹᱠᱤᱱ ᱦᱟᱸᱜ ᱵᱚᱱ ᱧᱟᱢ ᱟᱠᱟᱫ ᱠᱤᱱᱟ᱾ ᱛᱚ ᱚᱠᱟ ᱠᱷᱚᱱᱟᱜ ᱵᱤᱱ ᱦᱮᱡ ᱟᱠᱟᱱᱟ ᱟᱹᱵᱤᱱ ᱫᱚ? ᱟᱹᱞᱤᱧ ᱫᱚ ᱠᱩᱱᱫᱩᱲᱤᱭᱟᱹ ᱠᱷᱚᱱ ᱞᱤᱧ ᱦᱮᱡ ᱟᱠᱟᱱᱟ, ᱵᱟᱝᱨᱤᱯᱚᱥᱤ ᱵᱞᱚᱠ᱾ ᱛᱚ ᱧᱩᱛᱩᱢ ᱫᱚ ᱦᱟᱸᱜ ᱛᱟᱹᱵᱤᱱ ᱪᱮᱫ ᱦᱟᱸᱜ? ᱪᱟᱢᱯᱟᱢᱩᱱᱤ ᱢᱟᱨᱟᱱᱰᱤ᱾ ᱚᱠᱟ ᱪᱟᱱᱟᱪ ᱨᱮ ᱦᱟᱸᱜ ᱵᱤᱱ ᱮᱢᱮᱜᱼᱟ ᱵᱤᱱ? ᱟᱹᱞᱤᱧ ᱫᱚ ᱛᱟᱱᱟᱞᱟ ᱞᱤᱧ ᱮᱢ ᱠᱮᱜᱼᱟ ᱱᱤᱭᱟᱹ ᱡᱚᱠᱷᱟ ᱫᱚ᱾ ᱛᱮᱦᱮᱧ ᱫᱚ ᱪᱮᱫ ᱥᱟᱛᱟᱢ ᱛᱟᱦᱮᱸ ᱠᱟᱱᱟ ᱦᱟᱸᱜ? ᱛᱮᱦᱮᱧ ᱫᱚ ᱥᱟᱛᱟᱢ ᱫᱚ ᱚᱱᱟ ᱯᱨᱮᱠᱴᱤᱠᱟᱞ ᱡᱟᱦᱟᱸ ᱟᱵᱚ ᱱᱟᱦᱟᱜ ᱯᱷᱩᱲᱩᱜ ᱯᱟᱛᱲᱟ ᱠᱚ, ᱟᱨ ᱠᱚᱲᱟ ᱠᱚ ᱞᱟᱹᱜᱤᱫ ᱫᱚ ᱩᱱᱠᱩ ᱫᱚ ᱵᱟᱦᱨᱮ ᱥᱮᱫ ᱨᱮᱠᱚ ᱪᱷᱩᱴᱟᱹᱣ ᱟᱠᱟᱱᱟ, ᱵᱚᱞ ᱯᱮᱴᱮᱨ ᱠᱚ, ᱟᱠᱚ ᱪᱮᱫ ᱠᱚᱪᱚ ᱱᱟᱦᱟᱜ ᱠᱚ ᱪᱮᱠᱟ ᱦᱚᱪᱚᱭᱮᱫ ᱠᱚᱣᱟ, ᱟᱨ ᱟᱞᱮ ᱫᱚ ᱯᱷᱩᱲᱩᱜ ᱯᱟᱛᱲᱟ ᱠᱚ, ᱯᱷᱩᱲᱩᱜ ᱛᱤᱱᱟᱹᱜ ᱞᱮᱠᱟᱱᱟ ᱚᱱᱟ ᱠᱚᱠᱚ ᱞᱟᱹᱭ ᱠᱟᱣᱟᱫ ᱞᱮᱭᱟ ᱯᱷᱩᱲᱩᱜ ᱠᱚ ᱢᱮᱱᱛᱮ᱾ ᱢᱟᱲᱟᱝ ᱦᱚᱸ ᱱᱚᱰᱮ ᱜᱮᱵᱤᱱ ᱮᱢ ᱞᱮᱫᱼᱟ ᱪᱮ ᱮᱴᱟᱜ? ᱦᱚᱸ, ᱢᱟᱲᱟᱝ ᱦᱚᱸ ᱱᱚᱰᱮ ᱠᱷᱚᱱ, ᱮᱛᱚᱦᱚᱵ ᱠᱷᱚᱱ ᱱᱚᱰᱮ ᱞᱤᱧ ᱮᱢ ᱠᱟᱜᱼᱟ, ᱦᱚᱸ᱾ ᱠᱤᱱ ᱦᱟᱸᱜ ᱵᱚᱱ ᱧᱟᱢ ᱟᱠᱟᱫ ᱠᱤᱱᱟ, ᱛᱚ ᱪᱮᱫ ᱪᱚ ᱦᱟᱸᱜ ᱠᱤᱱ ᱵᱮᱱᱟᱣᱮᱫᱼᱟ, ᱟᱵᱚ ᱢᱟ ᱩᱱᱟᱹᱜ ᱧᱩᱛᱩᱢ ᱠᱚ ᱵᱟᱵᱚ ᱵᱟᱲᱟᱭᱟ, ᱛᱚ ᱟᱹᱠᱤᱱ ᱜᱮ ᱦᱟᱸᱜ ᱵᱚ ᱠᱩᱞᱤ ᱠᱤᱱᱟ᱾ ᱛᱚ ᱜᱚᱢᱠᱮ, ᱯᱩᱭᱞᱩ ᱨᱮ ᱟᱹᱵᱤᱱᱟᱜ ᱩᱯᱨᱩᱢ ᱠᱟᱹᱴᱤᱡ ᱦᱟᱸᱜ ᱞᱟᱹᱭ ᱧᱚᱜ ᱵᱤᱱ᱾ ᱟᱹᱞᱤᱧ ᱫᱚ ᱢᱟᱹᱱ ᱜᱳᱯᱤᱱᱟᱛᱷ ᱢᱟᱹᱡᱷᱤ, ᱟᱹᱛᱩ ᱦᱩᱭᱩᱜ ᱠᱟᱱᱟ ᱥᱟᱜᱮᱱ ᱥᱟᱜᱡᱩᱲᱤ, ᱵᱤᱥᱚᱭ ᱵᱞᱚᱠ ᱜᱮ ᱱᱟᱦᱟᱜ᱾ ᱟᱨ ᱱᱚᱰᱮ ᱵᱟᱝᱠᱤᱯᱤᱲ ᱚᱞ ᱤᱛᱩᱱ ᱟᱥᱲᱟ ᱨᱮ ᱛᱮᱦᱮᱧ ᱫᱚ ᱢᱩᱪᱟᱹᱫ ᱢᱟᱦᱟ ᱠᱟᱱᱟ ᱵᱤᱱᱤᱰ ᱨᱮᱭᱟᱜ᱾ ᱟᱨ ᱱᱚᱰᱮ ᱫᱚ ᱚᱱᱟ ᱡᱟᱦᱟᱸ ᱵᱚᱲ ᱯᱮᱴᱮᱨ ᱟᱨ ᱟᱲᱟᱥᱩᱧ ᱠᱚ ᱚᱱᱠᱟ ᱟᱹᱰᱤ ᱜᱟᱱ ᱢᱮᱱᱟᱜᱼᱟ, ᱜᱤᱫᱽᱨᱟᱹ ᱠᱚᱣᱟᱜ ᱢᱟᱱᱮ ᱵᱷᱮᱜᱟᱨ ᱵᱷᱮᱜᱟᱨ ᱪᱟᱱᱟᱪ ᱨᱮ ᱵᱷᱮᱜᱟᱨ ᱵᱷᱮᱜᱟᱨ ᱞᱮᱠᱟᱱᱟᱜ ᱢᱮᱱᱟᱜᱼᱟ ᱱᱟᱦᱟᱜ᱾ ᱚᱱᱟ ᱠᱚᱜᱮ ᱵᱚᱱ ᱪᱷᱩᱴᱟᱹᱣ ᱟᱠᱟᱱᱟ᱾ ᱟᱹᱵᱤᱱ ᱫᱚ ᱚᱠᱟ ᱪᱟᱱᱟᱪ ᱨᱮ? ᱟᱹᱞᱤᱧ ᱫᱚ ᱱᱟᱦᱟᱜ ᱞᱟᱣᱟᱨ ᱪᱟᱱᱟᱪ ᱨᱮ, ᱢᱟᱱᱮ ᱞᱟᱛᱟᱨ ᱪᱟᱱᱟᱪ ᱨᱮᱱᱟᱜ᱾ ᱦᱳᱭ᱾ ᱟᱨ ᱱᱚᱣᱟ ᱫᱚ ᱦᱟᱸᱜ ᱪᱮᱫ ᱦᱟᱸᱜ ᱵᱤᱱ ᱵᱮᱱᱟᱣᱮᱫᱼᱟ ᱦᱟᱸᱜ ᱱᱚᱣᱟ ᱫᱚ? ᱱᱚᱣᱟ ᱫᱚ ᱱᱟᱦᱟᱜ ᱦᱩᱭᱩᱜ ᱠᱟᱱᱟ ᱵᱟᱸᱫᱤ ᱵᱮᱱᱟᱣ, ᱡᱟᱦᱟᱸ ᱠᱚ ᱵᱮᱱᱟᱣ᱾ ᱛᱚᱵᱮ ᱱᱚᱣᱟ ᱦᱟᱸᱜ ᱡᱟᱦᱟᱸ ᱱᱚᱣᱟ ᱠᱚᱵᱤᱱ ᱵᱮᱱᱟᱣ ᱠᱟᱜ, ᱢᱟᱲᱟᱝ ᱵᱤᱱ ᱪᱮᱫ ᱞᱮᱫᱼᱟ ᱪᱮ ᱱᱚᱰᱮ ᱦᱮᱡ ᱠᱟᱛᱮ ᱜᱮ ᱵᱤᱱ ᱪᱮᱫ ᱟᱠᱟᱫᱼᱟ? ᱵᱟᱝ, ᱱᱚᱣᱟ ᱫᱚ ᱟᱹᱞᱤᱧ ᱥᱮᱫᱟᱭ ᱦᱟᱲᱟᱢᱵᱟ ᱦᱚᱸ ᱱᱚᱝᱠᱟᱭ ᱵᱮᱱᱟᱣ ᱛᱟᱦᱮᱸᱫ᱾ ᱩᱱᱫᱤᱱ ᱢᱟ ᱟᱵᱚ ᱵᱟᱸᱫᱤ ᱠᱚᱵᱚᱱ ᱵᱮᱱᱟᱣ ᱛᱟᱦᱮᱸᱫ, ᱱᱮᱛᱟᱨ ᱠᱚᱜᱮ ᱥᱮ ᱦᱟᱱᱮ ᱰᱤᱞᱤ ᱵᱟᱠᱷᱟᱱ ᱫᱚ ᱚᱱᱟ ᱵᱚᱨᱟ ᱱᱟᱦᱟᱜ, ᱚᱱᱟ ᱠᱚᱨᱮ ᱵᱚᱱ ᱫᱚᱦᱚᱭᱮᱫᱼᱟ᱾ ᱡᱚᱠᱷᱚᱱ ᱵᱚᱲ ᱠᱚ ᱯᱮᱴᱮᱨᱟ ᱥᱤᱢ ᱨᱟᱜ ᱠᱚ ᱛᱟᱦᱮᱱ ᱠᱷᱟᱱ ᱦᱟᱲᱟᱢᱵᱟ ᱥᱟᱞᱟᱜ ᱢᱮᱥᱟ ᱠᱟᱛᱮ ᱟᱹᱞᱤᱧ ᱦᱚᱸ ᱵᱚᱲ ᱠᱚᱞᱤᱧ ᱯᱮᱴᱮᱨ ᱵᱟᱲᱟᱭ ᱛᱟᱦᱮᱸᱫ ᱜᱮ᱾ ᱢᱟᱲᱟᱝ ᱠᱷᱚᱱ ᱜᱮ ᱛᱟᱨ ᱢᱟᱱᱮ ᱵᱤᱱ ᱪᱮᱫ ᱟᱠᱟᱫᱼᱟ, ᱮᱱᱠᱷᱟᱱ ᱫᱚ ᱤᱱᱠᱟᱹ ᱢᱮᱱᱟᱜᱼᱟ, ᱯᱩᱨᱟᱹ ᱩᱛᱟᱹᱨ ᱫᱚ ᱵᱟᱝ, ᱤᱱᱠᱟᱹ ᱮᱠᱥᱯᱤᱨᱤᱭᱮᱱᱥ ᱛᱟᱦᱮᱸ ᱠᱟᱱᱟ᱾ ᱟᱫᱚ ᱛᱮᱦᱮᱧ ᱱᱚᱣᱟ ᱠᱚ ᱵᱤᱱᱤᱰ ᱨᱮ ᱟᱨᱦᱚᱸ ᱡᱟᱹᱥᱛᱤ ᱪᱮᱫᱚᱜ ᱨᱮᱱᱟᱝ ᱢᱟᱱᱮ ᱧᱟᱢᱚᱜ ᱠᱟᱱᱟ᱾ ᱦᱳᱭ, ᱡᱟᱦᱟᱸ ᱵᱚᱱ ᱦᱤᱲᱤᱧᱮᱫ ᱛᱟᱦᱮᱸᱫ ᱚᱱᱟ ᱠᱚ ᱟᱨ ᱫᱚᱦᱲᱟ ᱨᱩᱣᱟᱹᱲ ᱦᱩᱭᱩᱜ ᱠᱟᱱᱟ᱾ ᱦᱳᱭ᱾ ᱚᱱᱟ ᱠᱚᱵᱚᱱ ᱪᱮᱫᱚᱜ ᱠᱟᱱᱟ ᱱᱟᱦᱟᱜ᱾ ᱡᱟᱦᱟᱸ ᱛᱤᱱᱟᱹᱜ ᱟᱵᱚᱨᱮᱱ ᱥᱟᱱᱛᱟᱲ ᱠᱚᱲᱟ ᱜᱤᱫᱽᱨᱟᱹ ᱠᱚ ᱡᱟᱦᱟᱸ ᱛᱤᱱᱟᱹᱜ ᱵᱟᱠᱚ ᱮᱢᱮᱜᱼᱟ, ᱛᱚ ᱩᱱᱠᱩ ᱫᱚ ᱪᱮᱫ ᱦᱟᱸᱜ ᱵᱤᱱ ᱢᱮᱛᱟ ᱠᱚᱣᱟ? ᱩᱱᱠᱩ ᱠᱚ ᱱᱚᱣᱟ ᱞᱤᱧ ᱢᱮᱛᱟ, ᱡᱟᱦᱟᱸ ᱛᱤᱱᱟᱹᱜ ᱵᱟᱠᱚ ᱮᱢᱮᱜᱼᱟ᱾ ᱩᱱᱠᱩ ᱞᱤᱧ ᱢᱮᱛᱟ ᱠᱚᱣᱟ, ᱱᱚᱣᱟ ᱵᱤᱱᱤᱰ ᱨᱮ ᱥᱮᱞᱮᱫᱚᱜ ᱢᱟ ᱟᱨ ᱟᱵᱚ ᱥᱟᱶᱛᱟ ᱨᱮᱱᱟᱝ ᱡᱚᱛᱚ ᱢᱟᱱᱮ ᱱᱟᱦᱟᱜ ᱡᱟᱦᱟᱸ ᱡᱤᱱᱤᱥ ᱠᱚ ᱢᱮᱱᱟᱜᱼᱟ, ᱚᱱᱟ ᱠᱚᱵᱚᱱ ᱩᱨᱩᱢ ᱢᱟ ᱟᱨ ᱩᱨᱩᱢ ᱠᱟᱛᱮ ᱦᱟᱯᱮᱱ ᱛᱚ ᱱᱚᱰᱮ ᱦᱟᱸᱜ ᱟᱭᱳ ᱦᱚᱲ ᱛᱟᱹᱠᱤᱱ ᱦᱟᱸᱜ ᱵᱚᱱ ᱧᱟᱢ ᱟᱠᱟᱫ ᱠᱤᱱᱟ, ᱛᱚ ᱱᱩᱠᱤᱱ ᱦᱟᱸᱜ ᱵᱤᱱᱤᱰ ᱠᱤᱱ ᱮᱢᱮᱜᱼᱟ᱾ ᱛᱚ ᱟᱹᱵᱤᱱᱟᱜ ᱩᱯᱨᱩᱢ ᱦᱟᱸᱜ ᱞᱟᱹᱭ ᱵᱤᱱ ᱥᱮ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ, ᱟᱹᱛᱩ ᱧᱩᱛᱩᱢ ᱫᱚ ᱦᱩᱭᱩᱜ ᱠᱟᱱᱟ ᱟᱞᱦᱟᱯᱟᱹᱲᱤ ᱟᱨ ᱧᱩᱛᱩᱢ ᱛᱟᱹᱞᱤᱧ ᱫᱚ ᱢᱟᱭᱱᱚ ᱥᱚᱨᱮᱱ᱾ ᱛᱤᱱᱟᱹᱜ ᱪᱟᱱᱟᱪ ᱨᱮᱭᱟᱜ ᱦᱟᱸᱜ ᱵᱤᱱ ᱮᱢᱮᱜᱼᱟ? ᱟᱹᱞᱤᱧ ᱫᱚ ᱞᱚᱭᱟᱨ ᱪᱟᱱᱟᱪ ᱨᱮᱭᱟᱜ ᱵᱤᱱᱤᱰ ᱞᱤᱧ ᱮᱢᱮᱜᱼᱟ᱾ ᱛᱮᱦᱮᱧᱟᱜ ᱪᱮᱫ ᱥᱟᱛᱟᱢ ᱛᱟᱦᱮᱸ ᱠᱟᱱᱟ ᱚᱱᱠᱟ ᱫᱚ? ᱛᱮᱦᱮᱧᱟᱜ ᱥᱟᱛᱟᱢ ᱫᱚ ᱛᱟᱦᱮᱸ ᱠᱟᱱᱟ ᱛᱤ ᱯᱟᱹᱭᱴᱤ᱾ ᱛᱤ ᱯᱟᱹᱭᱴᱤ, ᱫᱟᱠᱟ ᱡᱚᱢ ᱯᱟᱛᱲᱟ ᱵᱮᱱᱟᱣ ᱟᱨ ᱵᱷᱟᱹᱲᱛᱩᱡ ᱯᱷᱩᱲᱩᱜ ᱟᱨ ᱱᱟᱭᱠᱮ ᱯᱷᱩᱲᱩᱜ, ᱚᱡᱷᱟ ᱯᱷᱩᱲᱩᱜ ᱟᱨ ᱦᱟᱺᱰᱤ ᱵᱚᱸᱜᱟ ᱯᱷᱩᱲᱩᱜ᱾ ᱚᱱᱟ ᱠᱚᱫᱚ ᱡᱚᱛᱚᱣᱟᱜ ᱵᱤᱱ ᱛᱮᱭᱟᱨ ᱦᱩᱭ ᱜᱚᱫ ᱟᱠᱟᱫᱼᱟ? ᱦᱚᱸ, ᱛᱮᱭᱟᱨ ᱦᱩᱭ ᱟᱠᱟᱫ ᱞᱤᱧ᱾ ᱵᱤᱱᱤᱰ ᱵᱤᱱ ᱮᱢᱮᱜᱼᱟ, ᱛᱤᱱᱟᱹᱜ ᱠᱩᱥᱤ ᱨᱟᱹᱥᱠᱟᱹ ᱦᱟᱸᱜ ᱵᱤᱱ ᱵᱩᱡᱷᱟᱹᱣᱮᱫᱼᱟ? ᱟᱹᱰᱤ ᱠᱩᱥᱤ ᱨᱟᱹᱥᱠᱟᱹ ᱞᱤᱧ ᱵᱩᱡᱷᱟᱹᱣᱮᱫᱼᱟ᱾ ᱟᱵᱚ ᱥᱟᱶᱛᱟ ᱨᱮᱱᱟᱜ ᱡᱟᱦᱟᱸ ᱛᱤᱱᱟᱹᱜ ᱜᱮ ᱢᱮᱱᱟᱜ, ᱚᱱᱟ ᱠᱚ ᱡᱚᱛᱚ ᱵᱚᱱ ᱱᱚᱰᱮ ᱠᱷᱚᱱ ᱜᱮᱵᱚᱱ ᱪᱮᱫ ᱫᱟᱲᱮᱭᱟᱜ ᱠᱟᱱᱟ᱾ ᱚᱱᱠᱟ ᱫᱚ ᱟᱹᱵᱤᱱ ᱡᱮᱱᱟᱨᱮᱞ ᱛᱮᱫᱚ ᱛᱤᱱᱟᱹᱜ ᱜᱟᱱ ᱵᱤᱱ ᱚᱞ ᱟᱠᱟᱫᱼᱟ ᱦᱟᱸᱜ? ᱡᱮᱱᱟᱨᱮᱞ ᱛᱮᱫᱚ ᱟᱹᱞᱤᱧ ᱱᱚᱵᱚᱢ ᱞᱤᱧ ᱯᱟᱥ ᱟᱠᱟᱫᱼᱟ᱾ ᱢᱟᱱᱮ ᱟᱹᱵᱤᱱ ᱮᱠᱞᱟ ᱜᱮ ᱯᱟᱞᱮᱧ ᱧᱮᱞᱮᱫ ᱵᱤᱱᱟ, ᱵᱟᱹᱦᱩ ᱠᱩᱲᱤ ᱫᱚ ᱵᱤᱱᱤᱰ ᱮᱢ ᱛᱮ ᱢᱮᱱᱟᱜ ᱠᱚᱜᱮᱭᱟ, ᱵᱟᱹᱞᱤᱧ ᱫᱷᱚᱨᱟ ᱟᱠᱟᱫ ᱠᱚᱣᱟ ᱛᱚ᱾ ᱢᱮᱱᱟᱜ ᱠᱚᱜᱮᱭᱟ, ᱟᱹᱰᱤ ᱜᱟᱱ ᱜᱮ ᱢᱮᱱᱟᱜ ᱠᱚᱜᱮᱭᱟ᱾ ᱟᱨᱦᱚᱸ ᱢᱟᱨᱟᱝ ᱫᱷᱟᱨᱟ ᱠᱚᱦᱚᱸ ᱟᱭᱳ ᱦᱚᱲ ᱠᱚᱦᱚᱸ ᱢᱮᱱᱟᱜ ᱠᱚᱜᱮᱭᱟ, ᱩᱱᱠᱩ ᱦᱚᱸᱠᱚ ᱟᱠᱚ ᱠᱚ ᱞᱟᱹᱭᱮᱫᱼᱟ ᱡᱮ ᱵᱟᱝᱟ, ᱟᱵᱚᱣᱟᱜ ᱥᱟᱶᱛᱟ ᱪᱮᱛᱟᱱ ᱛᱮ ᱪᱮᱫ ᱦᱚᱸ ᱚᱱᱠᱟ ᱢᱟ ᱵᱟᱵᱚ ᱵᱟᱰᱟᱭ ᱟᱠᱟᱣᱱᱟ, ᱱᱚᱣᱟ ᱵᱤᱱᱤᱰ ᱵᱚᱱ ᱮᱢ ᱞᱮᱠᱷᱟᱱ ᱱᱚᱰᱮ ᱠᱷᱚᱱ ᱜᱮᱵᱚ ᱥᱮᱪᱮᱫᱚᱜᱼᱟ ᱢᱮᱱᱛᱮ᱾ 2025 ᱨᱮ ᱦᱟᱸᱜ ᱚᱞᱪᱤᱠᱤᱭᱟᱜ ᱡᱟᱦᱟᱸ 100 ᱥᱮᱨᱢᱟ ᱯᱩᱨᱟᱹᱜ ᱠᱟᱱᱟ, ᱛᱚ ᱱᱚᱣᱟ ᱵᱤᱱ ᱢᱟᱱᱮ ᱯᱩᱨᱟᱹᱜ ᱞᱟᱹᱜᱤᱫ ᱛᱤᱱᱟᱹᱜ ᱟᱥᱟ ᱵᱤᱱ ᱫᱚᱦᱚᱭᱮᱫᱼᱟ ᱡᱮ ᱢᱟᱱᱮ ᱡᱚᱛᱚ ᱚᱲᱟᱜ ᱚᱲᱟᱜ ᱪᱤᱠᱤ ᱯᱟᱥᱱᱟᱣ ᱦᱩᱭᱩᱜᱼᱟ ᱪᱮ ᱵᱟᱝᱟ ᱤᱱᱟᱹᱜ ᱛᱮ? ᱚᱱᱟ ᱫᱚ ᱯᱟᱥᱱᱟᱣ ᱦᱩᱭᱩᱜᱼᱟ, ᱪᱮᱫᱟᱜ ᱥᱮ ᱜᱩᱨᱩ ᱜᱚᱢᱠᱮ ᱟᱹᱠᱤᱱ ᱠᱤᱱ ᱟᱥᱟ ᱟᱠᱟᱫᱼᱟ, ᱟᱹᱠᱤᱱᱟᱜ ᱟᱥᱟ ᱠᱩᱠᱢᱩ ᱵᱚ ᱟᱵᱚ ᱵᱚᱱ ᱯᱩᱨᱟᱹᱣ ᱜᱮᱭᱟ᱾ ᱤᱱᱟᱹᱜ ᱛᱮᱫᱚ ᱟᱵᱚ ᱟᱹᱛᱩ ᱟᱹᱛᱩ ᱪᱟᱞᱟᱣ ᱠᱟᱛᱮ ᱪᱤᱠᱤ ᱵᱚᱱ ᱪᱷᱟᱨᱟᱣᱟ ᱟᱨ ᱚᱞ ᱪᱤᱠᱤ ᱵᱚᱱ ᱪᱮᱫ ᱦᱚᱪᱚ ᱠᱚᱣᱟ, ᱡᱮᱢᱚᱱ ᱛᱮ ᱟᱵᱚᱨᱮᱱ ᱜᱤᱫᱽᱨᱟᱹ ᱠᱚ ᱡᱚᱛᱚ ᱠᱚ ᱪᱮᱫ ᱫᱟᱲᱮᱭᱟᱜ ᱢᱟ᱾ ᱟᱨ ᱩᱱᱠᱩ ᱠᱚ ᱟᱨ ᱡᱟᱹᱛᱤ ᱨᱮᱱ ᱦᱚᱲ ᱞᱮᱠᱟ ᱟᱠᱚ ᱦᱚᱸ ᱟᱵᱚᱣᱟᱜ ᱡᱚᱛᱚᱣᱟᱜ ᱠᱚ ᱥᱟᱵ ᱫᱟᱲᱮᱭᱟᱜ ᱢᱟ᱾ ᱡᱟᱦᱟᱸ ᱛᱤᱱᱟᱹᱜ ᱜᱮ ᱡᱟᱦᱮᱨ ᱵᱚᱸᱜᱟ ᱱᱮᱣ ᱱᱮᱣᱛᱤ ᱠᱚ ᱢᱮᱱᱟᱜᱼᱟ, ᱚᱱᱟ ᱠᱚᱦᱚᱸ ᱠᱚ ᱥᱟᱵ ᱫᱟᱲᱮᱭᱟᱜ ᱢᱟ᱾ ᱟᱨ ᱟᱵᱚᱣᱟᱜ ᱞᱟᱠᱪᱟᱨ ᱮᱱᱮᱡ ᱥᱮᱨᱮᱧ ᱠᱚ ᱡᱟᱦᱟᱸ ᱛᱤᱱᱟᱹᱜ ᱢᱮᱱᱟᱜᱼᱟ, ᱚᱱᱟ ᱠᱚᱦᱚᱸ ᱠᱚ ᱪᱮᱫ ᱫᱟᱲᱮᱭᱟᱜ ᱢᱟ᱾ ᱟᱨᱚ ᱱᱚᱣᱟ ᱵᱚᱸᱜᱟ ᱵᱩᱨᱩ ᱨᱮᱭᱟᱜ ᱠᱟᱹᱢᱤ ᱠᱚ ᱡᱟᱦᱟᱸ ᱛᱤᱱᱟᱹᱜ ᱢᱮᱱᱟᱜᱼᱟ, ᱚᱱᱟ ᱠᱚ ᱡᱚᱛᱚ ᱠᱚ ᱪᱮᱫ ᱫᱟᱲᱮᱭᱟᱜ ᱢᱟ᱾ ᱛᱚᱵᱮ ᱱᱚᱜᱼᱚ ᱱᱚᱝᱠᱟ ᱱᱚᱰᱮ ᱦᱚᱸ ᱟᱹᱰᱤ ᱡᱳᱨᱥᱳᱨ ᱪᱟᱹᱞᱩ ᱟᱠᱟᱱ, ᱛᱚ ᱠᱩᱲᱤ ᱯᱟᱥᱴᱟ ᱦᱚᱸ ᱦᱟᱸᱜ ᱯᱷᱩᱲᱩᱜ ᱯᱟᱛᱲᱟ ᱯᱟᱹᱴᱤ ᱪᱟᱹᱞᱩ ᱟᱠᱟᱱᱟ᱾ ᱛᱚ ᱱᱚᱰᱮ ᱦᱟᱸᱜ ᱵᱚᱲ ᱠᱚ ᱯᱮᱴᱮᱨᱮᱜᱼᱟ, ᱵᱟᱪᱠᱚᱢ ᱠᱚ ᱩᱧᱮᱜᱼᱟ᱾ ᱛᱚ ᱱᱚᱰᱮ ᱵᱟᱹᱵᱩ ᱦᱚᱸᱵᱚᱱ ᱧᱟᱢ ᱟᱠᱟᱫ ᱫᱚ, ᱛᱚ ᱠᱩᱞᱤᱭᱮᱭᱟᱵᱚᱱ ᱦᱟᱸᱜ᱾ ᱟᱪᱪᱷᱟ ᱵᱟᱹᱵᱩ, ᱟᱹᱵᱤᱱ ᱫᱚ ᱦᱟᱸᱜ ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱛᱟᱢᱟᱡᱷᱩᱨᱤ ᱠᱷᱚᱱ ᱞᱤᱧ ᱦᱮᱡ ᱟᱠᱟᱱᱟ ᱟᱹᱞᱤᱧ ᱫᱚ᱾ ᱱᱤᱛᱚᱜ ᱫᱚ ᱪᱮᱫ ᱦᱟᱸᱜ ᱱᱚᱣᱟ ᱫᱚ ᱦᱟᱸᱜ ᱵᱤᱱ ᱪᱤᱠᱟᱹᱭᱮᱫᱼᱟ? ᱵᱚᱲ ᱪᱮ ᱦᱟᱸᱜ ᱵᱟᱪᱠᱚᱢ, ᱪᱮᱫ ᱵᱤᱱ ᱪᱤᱠᱟᱹᱭᱮᱫᱼᱟ? ᱱᱚᱣᱟ ᱫᱚ ᱪᱮᱫ ᱠᱟᱱᱟ ᱦᱟᱸᱜ? ᱱᱚᱣᱟ ᱫᱚ ᱵᱟᱪᱠᱚᱢ ᱱᱟᱦᱟᱜ ᱞᱤᱧ ᱩᱧᱮᱫᱼᱟ ᱱᱚᱣᱟ ᱫᱚ᱾ ᱱᱚᱣᱟ ᱫᱚ ᱪᱮᱫ ᱠᱟᱹᱢᱤ ᱨᱮ ᱦᱟᱸᱜ ᱠᱚ ᱞᱟᱜᱟᱣᱟ? ᱚᱱᱟ ᱩᱧ ᱠᱟᱛᱮ ᱪᱮᱫ ᱠᱟᱹᱢᱤ ᱨᱮ ᱞᱟᱜᱟᱣᱟ? ᱱᱚᱣᱟ ᱫᱚ ᱩᱧ ᱠᱟᱛᱮ ᱱᱚᱣᱟ ᱯᱟᱨᱠᱚᱢ ᱠᱚ ᱩᱧᱟ, ᱦᱳᱭ, ᱯᱟᱨᱠᱚᱢ ᱠᱚ ᱵᱮᱱᱟᱣᱟ ᱱᱟᱦᱟᱜ ᱱᱚᱣᱟ ᱫᱚ᱾ ᱟᱨ? ᱟᱨ ᱤᱭᱟᱹ ᱠᱚ, ᱱᱚᱣᱟ ᱪᱮᱫ ᱥᱟᱹᱲᱤᱢ ᱠᱚᱠᱚ ᱫᱟᱞᱚᱵ, ᱱᱚᱣᱟ ᱫᱟᱞᱚᱵ ᱡᱚᱠᱷᱚᱱ ᱛᱚᱞᱟᱠᱚ ᱱᱚᱣᱟ ᱫᱚ᱾ ᱟᱪᱪᱷᱟ᱾ ᱦᱳᱭ᱾ ᱚᱱᱠᱟ ᱫᱚ ᱱᱚᱣᱟ ᱫᱚ ᱦᱟᱸᱜ ᱡᱟᱦᱟᱸ ᱵᱤᱱ ᱠᱷᱟᱣᱟᱣᱮᱫ ᱠᱚᱣᱟ, ᱚᱱᱠᱟ ᱫᱚ ᱱᱚᱣᱟ ᱫᱚ ᱦᱤᱥᱟᱹᱵ ᱫᱚ ᱵᱟᱹᱱᱩᱜ ᱟᱹᱱᱤᱡ ᱯᱟᱞᱮᱱ ᱦᱟᱸᱜ, ᱪᱮ ᱚᱱᱠᱟ ᱦᱤᱥᱟᱹᱵ ᱢᱮᱱᱟᱜᱼᱟ ᱦᱟᱸᱜ? ᱦᱳᱭ, ᱚᱱᱠᱟ ᱦᱤᱥᱟᱹᱵ ᱠᱚᱢ ᱫᱷᱟᱨᱟ ᱢᱮᱱᱟᱜᱼᱟ ᱚᱱᱠᱟ᱾ ᱠᱚᱢ, ᱢᱟᱱᱮ ᱠᱚᱢ᱾ ᱛᱤᱱᱟᱹᱜ ᱠᱟᱛᱮ ᱵᱤᱱ ᱠᱷᱟᱣᱟᱣᱮᱫ ᱠᱚᱣᱟ ᱚᱱᱠᱟ ᱫᱚ? ᱠᱷᱟᱣᱟ ᱫᱚ ᱚᱱᱠᱟ ᱫᱚ ᱱᱤᱡᱮ ᱚᱱᱩᱢᱟᱱ ᱛᱮ ᱛᱤᱱᱟᱹᱜ ᱵᱮᱱᱟᱣ ᱫᱟᱲᱮᱭᱟᱜᱼᱟ ᱤᱱᱠᱟᱹ᱾ ᱛᱤᱱᱟᱹᱜ ᱢᱚᱴᱟ ᱢᱟᱱᱮ ᱦᱟᱸᱜ, ᱦᱳᱭ᱾ ᱛᱤᱱᱟᱹᱜ ᱢᱚᱴᱟᱭᱟ ᱤᱱᱟᱹ ᱦᱤᱥᱟᱹᱵ ᱠᱷᱟᱣᱟ ᱦᱟᱸᱜ᱾ ᱦᱳᱭ᱾ ᱛᱚᱵᱮ ᱟᱫᱚ ᱦᱟᱸᱜ ᱱᱚᱣᱟ ᱫᱚ ᱚᱠᱟ ᱪᱟᱱᱟᱪ ᱨᱮ ᱦᱟᱸᱜ ᱟᱹᱵᱤᱱ ᱫᱚ ᱵᱤᱱᱤᱰ ᱫᱚ ᱦᱟᱸᱜ ᱵᱤᱱ ᱮᱢᱮᱜᱼᱟ? ᱟᱹᱞᱤᱧ ᱫᱚ ᱵᱤᱱᱤᱰ ᱫᱚ ᱱᱤᱛᱚᱜ ᱢᱮᱴᱨᱤᱠ ᱦᱟᱸᱜ ᱞᱤᱧ ᱮᱢ ᱠᱮᱜᱼᱟ ᱱᱤᱛᱚᱜ ᱫᱚ ᱦᱟᱸᱜ᱾ ᱛᱤᱱᱟᱹᱜ ᱫᱤᱱ ᱦᱟᱸᱜ ᱦᱩᱭᱱᱟ ᱚᱱᱠᱟ ᱫᱚ ᱵᱤᱱᱤᱰ? ᱟᱪᱪᱷᱟ, ᱪᱮᱫ ᱠᱚᱢ ᱟᱹᱜᱩ ᱠᱮᱜᱼᱟ ᱱᱩᱱᱟᱹᱜ ᱜᱟᱱ ᱫᱚ? ᱢᱟᱥᱮ ᱞᱟᱹᱭ ᱵᱤᱱ ᱪᱮᱫ ᱠᱚ ᱠᱟᱱᱟ? ᱟᱹᱵᱤᱱ ᱜᱮ ᱞᱟᱹᱭ ᱵᱤᱱ᱾ ᱦᱚᱸ᱾ ᱩᱛᱩ ᱡᱚᱢ ᱫᱚ ᱵᱟᱝ ᱠᱟᱱᱟ, ᱱᱚᱣᱟ ᱫᱚᱠᱚ ᱤᱭᱟᱹ ᱡᱚᱦᱚᱜ, ᱵᱚᱸᱜᱟ ᱵᱩᱨᱩ ᱡᱚᱦᱚᱜ ᱠᱚ ᱩᱱᱠᱩ ᱠᱚ ᱞᱟᱜᱟᱣᱟ, ᱛᱤᱛᱨᱤ ᱠᱚ᱾ ᱩᱛᱩ ᱡᱚᱢᱮ ᱦᱩᱭᱩᱜᱼᱟ᱾ ᱦᱳᱭ᱾ ᱩᱛᱩ ᱡᱚᱢ ᱠᱩᱲᱤ ᱫᱚ ᱱᱤᱛᱚᱜ ᱠᱚᱠᱚ ᱚᱪᱚᱜ ᱠᱟᱜᱼᱟ, ᱦᱮᱞᱟ? ᱦᱳᱭ᱾ ᱵᱟᱹᱦᱩ ᱠᱟᱱᱟ, ᱦᱮᱞᱟ? ᱟᱫᱚ ᱱᱚᱣᱟ ᱪᱮᱛᱟᱱ ᱨᱮ ᱞᱟᱜᱟᱣ ᱠᱟᱱᱟ, ᱱᱚᱣᱟ ᱫᱚ ᱪᱮᱫ? ᱫᱷᱩᱛᱤ ᱠᱟᱱᱟ ᱪᱮ ᱫᱟᱹᱲᱤ? ᱫᱷᱩᱛᱤ ᱪᱮᱫ? ᱵᱚᱦᱚᱜ ᱨᱮ ᱫᱟᱹᱲᱤ ᱪᱮᱫ? ᱱᱚᱣᱟ? ᱟᱨ ᱱᱩᱭ ᱫᱚ? ᱚᱱᱟ ᱫᱚ ᱚᱡᱷᱟ ᱠᱚᱲᱟ᱾ ᱟᱪᱪᱷᱟ, ᱴᱷᱤᱠ, ᱱᱚᱣᱟ? ᱚᱱᱟ ᱫᱚ ᱱᱚᱣᱟ? ᱚᱱᱟ ᱫᱚ ᱦᱟᱺᱰᱤ ᱯᱷᱩᱲᱩᱜ᱾ ᱟᱪᱪᱷᱟ᱾ ᱟᱨ ᱱᱩᱭ ᱱᱚᱛᱮ ᱨᱮ ᱞᱩᱝᱛᱤ᱾ ᱦᱮᱸ? ᱱᱩᱭ ᱠᱚᱲᱟ ᱠᱟᱱᱟ, ᱱᱚᱣᱟ ᱫᱚ? ᱱᱚᱣᱟ ᱫᱚ ᱪᱮᱫ ᱠᱟᱱᱟ? ᱱᱚᱣᱟ ᱫᱚ ᱵᱟᱹᱦᱩ ᱡᱟᱶᱟᱭ ᱠᱚᱵᱚᱱ ᱵᱤᱫᱟᱹᱭ ᱠᱚᱫᱚ, ᱦᱚᱸ᱾ ᱩᱱᱠᱩ ᱞᱟᱹᱜᱤᱫ, ᱥᱟᱸᱜᱟᱛ ᱠᱚᱲᱟ ᱞᱟᱹᱜᱤᱫ᱾ ᱦᱮᱞᱢᱮᱴ᱾ ᱪᱤᱞᱤ ᱧᱩᱛᱩᱢ? ᱟᱨ ᱱᱚᱣᱟ ᱟᱯᱮ ᱥᱮᱫ ᱱᱚᱝᱠᱟ ᱠᱚ ᱥᱟᱵᱤᱛᱨᱤ ᱥᱚᱨᱮᱱ᱾ ᱴᱷᱤᱠ, ᱟᱹᱰᱤ ᱱᱟᱯᱟᱭ᱾ ᱚᱱᱟ ᱫᱚ ᱤᱭᱟᱹ, ᱩᱱᱤ ᱚᱡᱷᱟ᱾ ᱚᱡᱷᱟ ᱯᱷᱩᱲᱩᱜ᱾ ᱱᱚᱣᱟ? ᱚᱱᱟ ᱫᱚ ᱱᱟᱭᱠᱮ ᱵᱟᱵᱟ ᱯᱷᱩᱲᱩᱜ᱾ ᱟᱨ ᱱᱚᱣᱟ ᱫᱚ? ᱚᱱᱟ ᱫᱚ ᱩᱛᱩ ᱯᱷᱩᱲᱩᱜ᱾ ᱚ, ᱱᱚᱣᱟ? ᱚᱱᱟ ᱫᱚ ᱵᱚᱸᱜᱟ ᱯᱷᱩᱲᱩᱜ᱾ ᱡᱚᱜ ᱠᱚ ᱯᱷᱩᱲᱩᱜ ᱠᱟᱱᱟ᱾ ᱦᱚᱸ᱾ ᱱᱚᱣᱟ? ᱚᱱᱟ ᱫᱚ ᱜᱟᱹᱲᱤ ᱠᱚᱵᱚᱱ ᱤᱫᱤᱭᱟ᱾ ᱦᱚᱸ᱾ ᱱᱚᱣᱟ? ᱚᱱᱟ ᱫᱚ ᱪᱟᱹᱰᱤ ᱥᱚᱲᱮ, ᱚᱱᱟ ᱵᱷᱟᱛ ᱫᱟᱞ ᱵᱚᱱ ᱤᱫᱤᱭᱟ᱾ ᱱᱚᱣᱟ? ᱚᱱᱟ ᱫᱚ ᱫᱟᱠᱟ ᱡᱚᱢ ᱯᱟᱛᱲᱟ ᱠᱟᱱᱟ᱾ ᱱᱚᱣᱟ ᱫᱚ ᱵᱟᱨᱭᱟ ᱯᱟᱛᱲᱟ ᱠᱟᱱᱟ? ᱚᱱᱟ ᱫᱚ ᱵᱚᱸᱜᱟ ᱵᱟᱠᱟ ᱯᱟᱛᱲᱟ᱾ ᱟᱨ ᱚᱠᱚᱭ? ᱧᱩᱛᱩᱢ? ᱦᱚᱸ, ᱨᱟᱫᱷᱟᱢᱚᱬᱤ ᱴᱩᱰᱩ᱾ ᱵᱚᱨᱚᱜ ᱠᱟᱱᱟ᱾ ᱵᱤᱴᱤ, ᱱᱚᱣᱟ ᱪᱮᱫ ᱯᱷᱩᱲᱩᱜ ᱠᱟᱱᱟ? ᱱᱟᱭᱠᱮ ᱯᱷᱩᱲᱩᱜ᱾ ᱵᱚᱸᱜᱟ ᱯᱷᱩᱲᱩᱜ᱾ ᱢᱤᱫ ᱥᱮᱫ ᱮᱢ ᱟᱹᱪᱩᱨ ᱠᱮᱜᱼᱟ, ᱚᱠᱟ ᱥᱮᱫ ᱮᱢ ᱟᱹᱪᱩᱨ ᱠᱮᱜᱼᱟ? ᱡᱩᱫᱤ ᱱᱚᱝᱠᱟ ᱛᱮᱢ ᱟᱹᱪᱩᱨ ᱠᱮᱜᱼᱟ, ᱱᱩᱭ ᱫᱚ ᱮᱴᱟᱜ ᱥᱮᱫ ᱟᱨᱦᱚᱸᱢ ᱟᱹᱪᱩᱨ ᱠᱮᱫᱮᱭᱟ᱾ ᱡᱩᱫᱤᱢ ᱟᱹᱪᱩᱨᱮᱭᱟ ᱱᱚᱝᱠᱟ ᱛᱮ, ᱦᱮᱸ? ᱱᱚᱝᱠᱟ ᱛᱮᱦᱚᱸ ᱟᱹᱪᱩᱨ ᱞᱮᱫᱮ᱾ ᱡᱩᱫᱤᱢ ᱟᱹᱪᱩᱨᱮᱭᱟ ᱱᱚᱝᱠᱟ ᱛᱮ, ᱡᱚᱛᱚ ᱱᱚᱝᱠᱟ ᱛᱮ ᱟᱹᱪᱩᱨ ᱠᱚ, ᱱᱩᱭ ᱮᱴᱟᱜ ᱥᱮᱫ ᱮᱢ ᱟᱹᱪᱩᱨ ᱠᱮᱫᱮᱭᱟ, ᱦᱮᱸ ᱵᱟᱝ? ᱟᱨ ᱵᱟᱠᱷᱟᱱ ᱫᱚ ᱱᱚᱛᱮ ᱠᱷᱚᱱ ᱨᱮᱵᱮᱫ ᱠᱮᱫᱟ, ᱱᱚᱛᱮ ᱠᱷᱚᱱ ᱨᱮᱵᱮᱫ ᱠᱮᱫᱟ, ᱦᱮᱸ ᱵᱟᱝ? ᱦᱳᱭ, ᱦᱳᱭ᱾ ᱟᱨ ᱱᱚᱣᱟ ᱫᱚ? ᱚᱡᱷᱟ ᱯᱷᱩᱲᱩᱜ᱾ ᱱᱚᱣᱟ? ᱱᱚᱣᱟ ᱫᱚ ᱞᱮᱴᱚ ᱯᱷᱩᱲᱩᱜ᱾ ᱱᱚᱣᱟ? ᱱᱚᱣᱟ ᱦᱟᱺᱰᱤ ᱵᱚᱸᱜᱟ ᱯᱷᱩᱲᱩᱜ᱾ ᱱᱚᱣᱟ? ᱱᱚᱣᱟ ᱫᱚ ᱵᱷᱟᱹᱬᱥᱩᱡ ᱯᱷᱩᱲᱩᱜ᱾ ᱱᱚᱣᱟ? ᱱᱚᱣᱟ ᱫᱚ ᱩᱛᱩ ᱡᱚᱢ ᱯᱷᱩᱲᱩᱜ, ᱚᱱᱟ ᱜᱮ᱾ ᱵᱷᱟᱹᱬᱥᱩᱡ ᱯᱷᱩᱲᱩᱜ ᱠᱷᱟᱱ ᱱᱚᱰᱮ ᱤᱭᱟᱹ ᱛᱚᱵᱮ᱾ ᱵᱷᱟᱹᱬᱥᱩᱡ ᱯᱷᱩᱲᱩᱜ ᱦᱳᱭ, ᱦᱳᱭ, ᱢᱮᱱᱟᱜᱼᱟ, ᱤᱭᱟᱹ ᱦᱚᱪᱚ ᱟᱠᱟᱫ᱾ ᱱᱚᱣᱟ ᱫᱚ ᱤᱭᱟᱹ ᱱᱟᱭᱠᱮ ᱵᱚᱸᱜᱟ ᱤᱭᱟᱹ ᱡᱚᱢ ᱫᱚ᱾ ᱠᱷᱟᱞᱟᱜ᱾ ᱠᱷᱟᱞᱟᱜ᱾ ᱱᱚᱣᱟ ᱫᱚ ᱵᱤᱱ? ᱱᱚᱣᱟ ᱫᱚ ᱤᱭᱟᱹ ᱵᱷᱟᱸᱰᱟᱱ ᱤᱫᱤ᱾ ᱦᱚᱸ, ᱦᱚᱸ, ᱱᱚᱣᱟ ᱯᱟᱛᱲᱟ᱾ ᱦᱳᱭ, ᱯᱟᱛᱲᱟ᱾ ᱥᱤᱢᱟ ᱢᱩᱨᱢᱩ᱾ ᱚᱱᱟ ᱛᱟᱭᱚᱢ? ᱚᱱᱟ ᱫᱚ ᱚᱡᱷᱟ ᱯᱷᱩᱲᱩᱜ᱾ ᱦᱚᱸ᱾ ᱱᱚᱣᱟ ᱫᱚ ᱚᱱᱮ ᱥᱩᱱᱩᱢ ᱠᱚ ᱦᱟᱹᱴᱤᱧ ᱵᱟᱠᱚ ᱡᱟᱦᱟᱸ ᱤᱭᱟᱹ ᱡᱚᱦᱚᱜ, ᱵᱷᱟᱸᱰᱟᱱ ᱡᱚᱦᱚᱜ ᱠᱚ᱾ ᱵᱷᱟᱸᱰᱟᱱ ᱡᱚᱦᱚᱜ ᱠᱚ᱾ ᱱᱚᱣᱟ ᱫᱚ ᱱᱟᱭᱠᱮ ᱯᱷᱩᱲᱩᱜ᱾ ᱦᱚᱸ᱾ ᱡᱚᱡᱚᱢ ᱥᱮᱫ ᱛᱮ ᱟᱹᱪᱩᱨ ᱵᱤᱱ᱾